ବୃନ୍ଦାବନ, କାନ୍ଧେ ବସି। ଏଇ ଦେଖ, ଏଇ ଫଟୋ ତୁଲ। ᱦᱚᱯᱚᱱ ᱦᱚᱯᱚᱱᱤᱡ ᱜᱤᱫᱽᱨᱟᱹ ᱱᱚᱰᱮ ᱮᱢᱟᱭ ᱠᱟᱱᱟᱭ᱾ ᱨᱟᱱᱤ ᱜᱩᱢᱯᱷᱟ ᱮᱨᱤᱭᱟ ᱫᱚ ᱱᱚᱜᱼᱚᱭ ᱱᱚᱝᱠᱟᱱᱟ᱾ ᱱᱚᱰᱮ ᱠᱚ ᱫᱩᱲᱩᱵ ᱟᱠᱟᱱᱟ᱾ ᱤᱧ ᱟᱭᱳᱣᱟᱜ ᱯᱷᱳᱴᱳᱭ ᱨᱟᱠᱟᱵᱮᱜᱼᱟ᱾ ᱱᱚᱰᱮ ᱫᱚ ᱟᱭᱳ ᱟᱨ ᱵᱟᱵᱟ ᱢᱮᱱᱟᱜ ᱠᱤᱱᱟ᱾ ᱦᱮᱞᱳ ᱜᱟᱛᱮ ᱠᱚ, ᱡᱚᱛᱚ ᱠᱚᱜᱮ ᱡᱚᱦᱟᱨ᱾ ᱟᱨ ᱢᱤᱫ ᱫᱷᱟᱣ ᱟᱹᱞᱤᱧᱟᱜ ᱪᱮᱱᱮᱞ ᱨᱮ ᱡᱚᱛᱚ ᱠᱚᱣᱟᱜ ᱥᱟᱹᱜᱩᱱ ᱫᱟᱨᱟᱢ᱾ ᱟᱨ ᱱᱤᱛᱚᱜ ᱫᱚ ᱱᱟᱦᱟᱜ ᱟᱞᱮ ᱳᱞᱟ ᱨᱮᱞᱮ ᱫᱮᱡ ᱟᱠᱟᱱᱟ ᱱᱟᱦᱟᱜ᱾ ᱟᱨ ᱪᱟᱞᱟᱜ ᱠᱟᱱᱟᱞᱮ ᱱᱤᱛᱚᱜ ᱫᱚ ᱠᱷᱚᱱᱰᱚᱜᱤᱨᱤ ᱟᱨ ᱩᱫᱚᱭᱜᱤᱨᱤ ᱧᱮᱞ᱾ ᱱᱚᱛᱮ ᱨᱮ ᱤᱧ ᱟᱭᱳ ᱢᱮᱱᱟᱭᱟ ᱟᱨ ᱥᱩᱭᱴᱤ ᱛᱟᱞᱮ ᱫᱚ ᱡᱟᱹᱯᱤᱫ ᱟᱠᱟᱫ ᱟᱭ ᱟᱨ ᱵᱟᱹᱵᱩ ᱢᱮᱱᱟᱭᱟ ᱱᱟᱦᱟᱜ ᱛᱟᱞᱮ᱾ ᱱᱤᱛᱚᱜ ᱫᱚ ᱱᱟᱦᱟᱜ ᱥᱮᱴᱮᱨ ᱮᱱᱟᱞᱮ ᱱᱚᱰᱮ ᱠᱷᱚᱱᱰᱚᱜᱤᱨᱤ ᱩᱫᱚᱭᱜᱤᱨᱤ ᱛᱮ᱾ ᱟᱨ ᱱᱤᱛᱚᱜ ᱟᱹᱞᱤᱧ ᱴᱤᱠᱤᱴ ᱠᱟᱣᱩᱱᱴᱟᱨ ᱨᱮ ᱱᱟᱦᱟᱜ ᱞᱟᱭᱤᱱ ᱟᱠᱟᱱᱟᱞᱤᱧ᱾ ᱟᱨ ᱩᱱᱟᱹᱜ ᱥᱟᱸᱜᱮ ᱦᱚᱲ ᱠᱚ ᱞᱟᱭᱤᱱ ᱟᱠᱟᱱᱟ, ᱯᱩᱨᱟᱹ ᱞᱟᱭᱤᱱ ᱛᱮ ᱯᱟᱲᱟᱣ ᱟᱹᱫᱤᱧᱟ ᱤᱧ ᱦᱚᱸ ᱟᱹᱰᱤ ᱜᱷᱟᱹᱲᱤᱡ, 15 ᱢᱤᱱᱤᱴ ᱜᱟᱱ, ᱪᱮᱫᱟᱜ ᱥᱮ ᱱᱚᱰᱮ ᱚᱞᱨᱮᱰᱤ ᱢᱟᱲᱟᱝ ᱠᱷᱚᱱ ᱠᱚ ᱛᱤᱸᱜᱩ ᱞᱮᱱᱟ ᱛᱟᱦᱮᱸ ᱫᱚ ᱦᱚᱲ ᱠᱚ, ᱟᱨ ᱥᱚᱠᱛᱚ ᱠᱚ ᱨᱟᱹᱜᱤᱜ ᱠᱟᱱᱟ ᱛᱟᱦᱮᱸ ᱫᱚ, ᱞᱚᱜᱚᱱ ᱞᱚᱜᱚᱱ ᱦᱚᱸ ᱴᱤᱠᱤᱴ ᱵᱟᱹᱠᱤᱱ ᱮᱢᱚᱜ ᱠᱟᱱᱟ ᱛᱟᱦᱮᱸ ᱫᱚ ᱱᱚᱰᱮ ᱴᱤᱠᱤᱴ ᱠᱟᱣᱩᱱᱴᱟᱨ ᱨᱮ ᱡᱟᱦᱟᱸᱭ ᱠᱤᱱ ᱛᱟᱦᱮᱸ ᱠᱟᱱᱟ᱾ ᱛᱚ ᱟᱨ ᱟᱹᱰᱤ ᱥᱟᱸᱜᱮ ᱵᱟᱝᱜᱟᱞᱤ ᱦᱚᱲ ᱠᱚᱠᱚ ᱦᱮᱡ ᱞᱮᱱᱟ᱾ ᱯᱨᱟᱭ ᱛᱚ ᱳᱰᱤᱥᱟ ᱜᱮ ᱠᱷᱟᱹᱞᱤ ᱵᱟᱝᱞᱟ ᱦᱚᱲ ᱜᱮ ᱡᱟᱹᱥᱛᱤ ᱠᱚᱢ ᱧᱮᱞ ᱫᱟᱲᱮᱭᱟᱠᱚᱣᱟ, ᱢᱟᱱᱮ ᱱᱚᱰᱮ ᱵᱷᱤᱡᱤᱴ ᱞᱟᱹᱜᱤᱫ ᱛᱮ᱾ ᱳᱰᱤᱥᱟ ᱡᱟᱦᱟᱸ ᱨᱮᱜᱮ ᱧᱮᱞᱚᱜ ᱢᱮ, ᱪᱟᱱᱫᱤᱯᱩᱨ ᱪᱟᱞᱟᱜ ᱢᱮ, ᱫᱤᱜᱷᱟ ᱪᱟᱞᱟᱜ ᱢᱮ, ᱠᱤ ᱯᱩᱨᱤ ᱪᱟᱞᱟᱜ ᱢᱮ, ᱠᱷᱚᱱᱰᱚᱜᱤᱨᱤ, ᱩᱫᱚᱭᱜᱤᱨᱤ, ᱡᱟᱦᱟᱸ ᱨᱮᱜᱮ ᱪᱟᱞᱟᱜ ᱢᱮ, ᱡᱚᱛᱚ ᱵᱟᱝᱞᱟ ᱠᱚᱜᱮ ᱡᱟᱹᱥᱛᱤᱢ ᱧᱮᱞ ᱠᱚᱣᱟ᱾ ᱥᱚ ᱱᱚᱰᱮ ᱯᱩᱨᱟᱹ ᱦᱮᱡ ᱥᱮᱴᱮᱨ ᱦᱩᱭ ᱟᱠᱟᱱᱟ ᱱᱟᱦᱟᱜ, ᱟᱨ ᱵᱷᱤᱲ ᱦᱚᱸ ᱥᱚᱠᱛᱚ ᱵᱷᱤᱲ᱾ ᱟᱞᱮ ᱫᱚ ᱳᱞᱟ ᱛᱮᱞᱮ ᱦᱮᱡ ᱮᱱᱟ, ᱪᱮᱫᱟᱜ ᱥᱮ ᱛᱮᱦᱮᱧ ᱪᱷᱩᱴᱤ ᱵᱟᱹᱪᱩᱜ ᱟᱹᱱᱤᱡ ᱦᱟᱥᱵᱮᱱᱰ ᱛᱟᱹᱠᱤᱱᱟᱜ, ᱠᱟᱨ ᱫᱚ ᱵᱟᱞᱮ ᱟᱹᱜᱩ ᱞᱟᱜᱼᱟ᱾ ᱥᱚ ᱳᱞᱟ ᱛᱮᱞᱮ ᱥᱮᱴᱮᱨ ᱮᱱᱟ ᱱᱚᱰᱮ ᱠᱷᱚᱱᱰᱚᱜᱤᱨᱤ, ᱟᱨ ᱳᱞᱟ ᱨᱮᱦᱚᱸ ᱵᱟᱞᱮ ᱥᱟᱦᱚᱵ ᱠᱟᱱᱟ ᱛᱟᱦᱮᱸ ᱫᱚ᱾ ᱮᱠᱪᱩᱭᱮᱞᱤ ᱤᱧᱤᱡ ᱵᱷᱚᱬᱤ ᱟᱨ ᱢᱤᱫᱴᱟᱝ ᱵᱷᱚᱬᱤ, ᱩᱱᱠᱤᱱ ᱫᱚ ᱵᱟᱥ ᱛᱮᱠᱤᱱ ᱦᱮᱡ ᱮᱱᱟ, ᱱᱚᱣᱟ 5 ᱴᱟᱠᱟ ᱵᱟᱥ ᱛᱮ᱾ ᱟᱨ ᱟᱞᱮ ᱫᱚ ᱡᱚᱛᱚ ᱦᱚᱲ ᱳᱞᱟ ᱛᱮᱞᱮ ᱦᱮᱡ ᱮᱱᱟ, ᱤᱧ ᱟᱭᱳ ᱵᱟᱵᱟ ᱟᱨ ᱵᱤᱴᱤ ᱟᱨ ᱱᱟᱦᱟᱜ ᱵᱮᱴᱟ᱾ ᱱᱤᱛᱚᱜ ᱫᱚ ᱱᱚᱜᱼᱚᱭ ᱠᱷᱚᱱᱰᱚᱜᱤᱨᱤ ᱛᱮ ᱫᱮᱡ ᱦᱩᱭᱩᱜ ᱠᱟᱱᱟ ᱱᱟᱦᱟᱜ᱾ ᱟᱨ ᱱᱤᱛᱚᱜ ᱦᱚᱲ ᱠᱚᱦᱚᱸ ᱟᱹᱰᱤ ᱥᱟᱸᱜᱮ ᱢᱮᱱᱟᱜ ᱠᱚᱜᱮᱭᱟ᱾ ᱟᱨ ᱱᱚᱰᱮ ᱫᱮᱡᱮᱫ ᱠᱚᱣᱟ ᱠᱚ ᱦᱟᱹᱬᱩ ᱠᱚ, ᱱᱩᱠᱩ ᱠᱚ ᱧᱮᱞ ᱠᱚᱯᱮ ᱠᱟᱸᱫᱷᱚ ᱨᱮ᱾ ᱛᱚ ᱫᱮᱞᱟ ᱵᱚ, ᱟᱵᱚ ᱵᱚᱱ ᱪᱟᱞᱟᱣ ᱞᱮᱱ ᱜᱮ, ᱧᱮᱞ ᱞᱮᱠᱚ ᱜᱮᱵᱚᱱ᱾ ᱱᱚᱛᱮ ᱨᱮ ᱤᱧ ᱟᱭᱳ, ᱤᱧ ᱵᱟᱵᱟ ᱟᱨ ᱵᱮᱴᱟ ᱱᱩᱠᱩ ᱡᱚᱛᱚ ᱯᱷᱳᱴᱳ ᱠᱚ ᱨᱟᱠᱟᱵ ᱠᱟᱱᱟ ᱱᱚᱛᱮ ᱨᱮ᱾ ᱟᱨ ᱱᱚᱛᱮ ᱠᱷᱚᱱᱟᱜ ᱤᱧ ᱠᱷᱚᱱᱟᱜ ᱦᱩᱰᱤᱧ ᱵᱤᱴᱤ ᱱᱟᱜ ᱯᱷᱳᱴᱳᱭ ᱨᱟᱠᱟᱵᱮᱫ ᱠᱚᱣᱟ᱾ ᱟᱨ ᱱᱚᱛᱮ ᱠᱷᱚᱱᱟᱜ ᱯᱩᱨᱟᱹ ᱚᱱᱟ ᱯᱷᱞᱟᱭᱤᱴ ᱟᱬᱜᱚᱱ ᱠᱟᱱᱟ, ᱥᱳ ᱞᱮᱱᱰ ᱮᱜᱼᱟᱭ, ᱥᱳ ᱚᱱᱟᱜᱮ ᱧᱮᱞ ᱧᱟᱢᱚᱜ ᱠᱟᱱᱟ᱾ ᱱᱚᱛᱮ ᱠᱷᱚᱱᱟᱜ ᱚᱱᱟ ᱜᱮᱞᱮ ᱠᱚᱭᱚᱜ ᱡᱚᱝ ᱟᱠᱟᱫ ᱠᱟᱹᱴᱤᱡ ᱪᱩᱞᱩᱝ᱾ ᱱᱤᱛᱚᱜ ᱟᱞᱮ ᱢᱮᱱᱟᱜ ᱞᱮᱭᱟ ᱱᱟᱦᱟᱜ ᱠᱷᱚᱸᱰᱚᱜᱤᱨᱤ ᱪᱮᱛᱟᱱ ᱨᱮ, ᱟᱨ ᱡᱚᱛᱚ ᱦᱚᱲ ᱛᱤᱱᱟᱹᱜ ᱪᱮᱦᱨᱟ ᱱᱚᱰᱮ ᱠᱷᱚᱱᱟᱜ ᱯᱷᱳᱴᱳ ᱠᱚᱠᱚ ᱨᱟᱠᱟᱵ ᱠᱟᱱᱟ᱾ ᱟᱨ ᱯᱟᱹᱪᱷᱞᱟᱹ ᱥᱮᱫ ᱨᱮᱫᱚ ᱱᱟᱦᱟᱜ ᱱᱚᱜᱼᱚᱭ ᱫᱚ ᱩᱫᱚᱭᱜᱤᱨᱤ ᱠᱟᱱᱟ, ᱚᱱᱛᱮ ᱫᱚ ᱱᱟᱦᱟᱜ ᱟᱹᱞᱤᱧ ᱞᱮ ᱪᱟᱞᱟᱜ ᱜᱮᱭᱟ, ᱟᱹᱣᱨᱤ ᱞᱮ ᱪᱟᱞᱟᱜᱼᱟ᱾ ᱥᱳ ᱱᱤᱛᱚᱜ ᱫᱚ ᱱᱚᱰᱮ ᱠᱷᱚᱸᱰᱚᱜᱤᱨᱤ ᱢᱟᱲᱟᱝ ᱱᱟᱦᱟᱜ ᱞᱮ ᱧᱮᱞᱟ, ᱛᱟᱨᱯᱚᱨᱮ ᱦᱟᱱᱟ ᱯᱟᱥᱴᱟ ᱱᱟᱦᱟᱜ ᱞᱮ ᱪᱟᱞᱟᱜᱼᱟ᱾ ᱛᱚ ᱦᱚᱲ ᱠᱚ ᱟᱹᱰᱤ ᱥᱟᱸᱜᱮ ᱠᱚ ᱡᱟᱨᱣᱟ ᱞᱮᱱᱟ ᱛᱟᱦᱮᱸ ᱫᱚ, ᱟᱨ ᱟᱞᱮ ᱡᱟᱦᱟᱸ ᱛᱤᱨᱮᱞᱮ ᱵᱚᱞᱚᱱ ᱠᱟᱱᱟ ᱛᱟᱦᱮᱸ ᱫᱚ, ᱩᱱ ᱡᱚᱠᱷᱚᱱ ᱜᱮ ᱦᱚᱲ ᱦᱚᱸ ᱡᱚᱛᱚ ᱠᱚ ᱵᱷᱤᱲᱚ ᱟᱠᱟᱱᱟ ᱛᱟᱦᱮᱸ ᱫᱚ, ᱵᱚᱞᱚᱱ ᱠᱟᱱᱟ ᱠᱚ᱾ ᱟᱨ ᱴᱤᱠᱤᱴ ᱠᱟᱣᱩᱱᱴᱟᱨ ᱦᱚᱸ ᱟᱯᱮ ᱯᱮ ᱧᱮᱞ ᱠᱮᱫ ᱜᱮᱭᱟ ᱛᱤᱱᱟᱹᱜ ᱥᱟᱸᱜᱮ ᱦᱚᱲ ᱠᱚ ᱵᱷᱤᱲᱚ ᱞᱮᱱᱟ ᱛᱟᱦᱮᱸ ᱫᱚ᱾ ᱛᱚ ᱱᱚᱣᱟ ᱠᱚᱨᱮ ᱱᱟᱦᱟᱜ ᱱᱤᱛᱚᱜ ᱧᱮᱞ ᱵᱟᱲᱟ ᱦᱩᱭᱩᱜ ᱠᱟᱱᱟ ᱱᱟᱦᱟᱜ, ᱫᱟᱬᱟ ᱵᱟᱲᱟ ᱦᱩᱭᱩᱜ ᱠᱟᱱᱟ, ᱯᱷᱳᱴᱳ ᱠᱚ ᱠᱟᱹᱴᱤᱡ ᱨᱟᱠᱟᱵ ᱦᱩᱭᱩᱜ ᱠᱟᱱᱟ᱾ ᱟᱨ ᱩᱱᱟᱹᱜ ᱢᱟᱨᱟᱝ ᱢᱟᱨᱟᱝ ᱜᱩᱢᱯᱷᱟ ᱱᱚᱰᱮ ᱪᱮᱫ ᱞᱮᱠᱟ ᱨᱮᱠᱚ ᱵᱮᱱᱟᱣ ᱠᱮᱜᱼᱟ, ᱚᱱᱟ ᱠᱚᱞᱮ ᱧᱮᱞ ᱵᱟᱲᱟ ᱠᱮᱜᱼᱟ, ᱜᱩᱢᱯᱷᱟ ᱠᱚ ᱞᱟᱛᱟᱨ ᱥᱮᱫ᱾ ᱱᱚᱛᱮ ᱨᱮᱫᱚ ᱤᱧ ᱟᱭᱳ, ᱤᱧ ᱵᱟᱵᱟ ᱟᱨ ᱤᱧ ᱠᱷᱚᱱ ᱦᱩᱰᱤᱧᱤᱡ ᱵᱤᱴᱤ ᱱᱚᱛᱮ ᱨᱮ ᱯᱷᱳᱴᱳᱧ ᱨᱟᱠᱟᱵ ᱠᱟᱠᱚ ᱠᱟᱱᱟ᱾ ᱥᱳ ᱱᱩᱠᱩ ᱧᱮᱞ ᱫᱟᱲᱮ ᱠᱚ ᱠᱟᱱᱟ ᱯᱮ ᱪᱮᱫ ᱞᱮᱠᱟ, ᱟᱨ ᱦᱟᱱᱟ ᱯᱟᱹᱪᱷᱞᱟᱹ ᱥᱮᱫ ᱨᱮᱫᱚ ᱵᱤᱴᱤ ᱧᱮᱞ ᱫᱟᱲᱮᱭᱟᱭ ᱠᱟᱱᱟ ᱯᱮ ᱪᱮᱫ ᱞᱮᱠᱟ ᱚᱱᱟ ᱵᱟᱵᱩᱞᱥ ᱮ ᱯᱷᱩᱞᱟᱹᱣᱮᱜᱼᱟ ᱱᱩᱭ ᱫᱚ, ᱟᱨ ᱟᱡ ᱢᱟᱢᱚ ᱦᱚᱸ ᱵᱟᱱᱟ ᱦᱚᱲ ᱢᱤᱫ ᱫᱷᱟᱣ ᱛᱮᱠᱤᱱ ᱯᱷᱩᱞᱟᱹᱣᱮᱜᱼᱟ᱾ ᱟᱨ ᱚᱱᱟ ᱢᱟ ᱯᱩᱨᱟᱹ ᱦᱟᱣᱟ ᱦᱤᱡᱩᱜ ᱠᱟᱱᱟ ᱛᱟᱦᱮᱸ ᱫᱚ ᱪᱮᱛᱟᱱ ᱠᱷᱚᱱᱟᱜ, ᱚᱱᱟ ᱩᱰᱟᱹᱣ ᱨᱟᱠᱟᱵ ᱠᱟᱱᱟ, ᱯᱩᱨᱟᱹ ᱢᱚᱡᱟ ᱠᱤᱱ ᱵᱩᱡᱷᱟᱹᱣᱮᱜᱼᱟ ᱛᱟᱦᱮᱸ ᱫᱚ᱾ ᱱᱚᱛᱮ ᱨᱮᱫᱚ ᱟᱞᱮ ᱯᱟᱹᱨᱤ ᱯᱷᱳᱴᱳ ᱞᱮ ᱨᱟᱠᱟᱵ ᱠᱟᱱᱟ ᱱᱟᱦᱟᱜ᱾ ᱱᱚᱛᱮ ᱨᱤᱧ ᱢᱮᱱᱮᱫᱼᱟ, "ᱪᱚᱞᱚ, ᱤᱧ ᱦᱚᱸ ᱢᱤᱫᱴᱟᱝ ᱯᱷᱳᱴᱳ ᱨᱟᱠᱟᱵ ᱠᱟᱹᱧ ᱢᱮ᱾" ᱟᱡ ᱢᱤᱫᱴᱟᱝ ᱨᱟᱠᱟᱵ ᱮᱱᱟ, ᱥᱳ ᱤᱧ ᱢᱮᱛᱟᱭ ᱠᱟᱱᱟ, "ᱫᱮᱞᱟ, ᱤᱧ ᱦᱚᱸ ᱢᱤᱫᱴᱟᱝ ᱟᱭᱳ ᱵᱟᱵᱟ ᱛᱟᱹᱠᱤᱱ ᱥᱟᱞᱟᱜ ᱯᱷᱳᱴᱳᱧ ᱨᱟᱠᱟᱵᱼᱟ᱾" ᱥᱳ ᱱᱚᱛᱮ ᱡᱚᱛᱚ ᱦᱚᱲ ᱞᱮ ᱨᱟᱠᱟᱵ ᱠᱟᱱᱟ ᱱᱟᱦᱟᱜ ᱱᱤᱛᱚᱝ᱾ ᱱᱚᱣᱟ ᱯᱟᱥᱴᱟ ᱠᱷᱚᱱᱟᱜ ᱩᱫᱚᱭᱜᱤᱨᱤ ᱨᱮᱱᱟᱝ ᱵᱷᱤᱭᱩ ᱧᱮᱞ ᱫᱟᱲᱮᱭᱟᱜ ᱠᱟᱱᱟ ᱯᱮ, ᱛᱤᱱᱟᱹᱜ ᱢᱟᱨᱟᱝ ᱢᱟᱨᱟᱝ ᱜᱩᱢᱯᱷᱟ ᱢᱮᱱᱟᱜᱼᱟ᱾ ᱱᱚᱰᱮ ᱚᱱᱟ ᱤᱧ ᱪᱟᱞᱟᱜᱼᱟ ᱟᱨ ᱟᱯᱮ ᱠᱚ ᱤᱧ ᱫᱮᱠᱷᱟᱣ ᱟᱯᱮᱭᱟ ᱛᱤᱱᱟᱹᱜ ᱢᱟᱨᱟᱝ ᱢᱟᱨᱟᱝ ᱜᱩᱢᱯᱷᱟ ᱢᱮᱱᱟᱜᱼᱟ᱾ ᱱᱚᱣᱟ ᱫᱚ ᱱᱚᱰᱮ ᱠᱷᱚᱱᱟᱜ ᱪᱟᱞᱟᱣ ᱦᱩᱭᱩᱜᱼᱟ, ᱟᱯᱮ ᱧᱮᱞ ᱫᱟᱲᱮᱭᱟᱜ ᱠᱟᱱᱟ ᱯᱮ᱾ ᱱᱚᱣᱟ ᱟᱞᱮ ᱯᱷᱟᱥᱴ ᱢᱟᱲᱟᱝ ᱦᱚᱸᱧ ᱫᱮᱠᱷᱟᱣ ᱵᱟᱲᱟ ᱟᱠᱟᱫ ᱯᱮ ᱜᱮᱭᱟ᱾ ᱱᱚᱣᱟ ᱨᱮᱱᱟᱜ ᱵᱷᱤᱰᱤᱭᱳ ᱢᱟ ᱛᱟᱦᱮᱸᱫ ᱢᱟᱲᱟᱝ ᱦᱚᱸᱧ ᱫᱮᱠᱷᱟᱣ ᱵᱟᱲᱟ ᱞᱮᱫ ᱯᱮ, ᱵᱟᱴ ᱱᱚᱰᱮ ᱱᱤᱛᱚᱝ ᱡᱟᱦᱟᱸ ᱨᱮᱞᱮ ᱦᱮᱡ ᱟᱠᱟᱱᱟ ᱚᱸᱰᱮ ᱫᱚ ᱵᱟᱹᱧ ᱫᱮᱠᱷᱟᱣ ᱟᱠᱟᱫ ᱯᱮᱭᱟ᱾ ᱥᱳ ᱱᱚᱰᱮ ᱢᱟᱲᱟᱝ ᱤᱧ ᱫᱮᱠᱷᱟᱣ ᱟᱯᱮᱭᱟ, ᱛᱟᱨᱯᱚᱨᱮ ᱦᱟᱸᱰᱮ ᱱᱟᱦᱟᱜ ᱞᱮ ᱪᱟᱞᱟᱜᱼᱟ, ᱦᱟᱸᱰᱮᱱᱟᱜ ᱦᱚᱸ ᱵᱷᱤᱭᱩᱧ ᱫᱮᱠᱷᱟᱣ ᱟᱯᱮᱭᱟ ᱪᱮᱫ ᱞᱮᱠᱟ ᱢᱮᱱᱟᱜᱼᱟ ᱪᱮᱫ ᱞᱮᱠᱟ ᱫᱚ ᱵᱟᱝᱟ᱾ ᱛᱚ ᱱᱤᱛᱚᱜ ᱱᱚᱝᱠᱟᱛᱮ ᱫᱷᱤᱨᱤ, ᱯᱩᱨᱟᱹ ᱫᱷᱤᱨᱤ ᱜᱮᱭᱟ ᱟᱨ ᱟᱹᱰᱤ ᱦᱚᱲ ᱦᱚᱸᱠᱚ ᱡᱟᱹᱥᱛᱤ ᱠᱚ ᱵᱷᱤᱲ ᱟᱠᱟᱱᱟ᱾ ᱛᱚ ᱫᱮᱞᱟ ᱵᱚᱱ ᱪᱟᱞᱟᱣ ᱞᱮᱱ ᱜᱮ ᱵᱷᱤᱛᱨᱤ ᱥᱮᱫ᱾ ᱱᱩᱠᱩ ᱱᱤᱛᱚᱜ ᱱᱚᱣᱟ ᱪᱮᱛᱟᱱ ᱛᱮᱠᱚ ᱦᱮᱡ ᱥᱮᱴᱮᱨ ᱟᱠᱟᱱᱟ᱾ ᱚᱱᱟ ᱠᱚᱨᱮ ᱠᱚ ᱫᱩᱲᱩᱵ ᱟᱠᱟᱱᱟ ᱱᱩᱠᱩ᱾ ᱱᱚᱣᱟ ᱠᱚᱨᱮ᱾ ᱱᱚᱰᱮ ᱦᱚᱸ᱾ ଏଇଟା କ'ଣ? ରୋହି। ଏମାନେ ଖାଇବେ? ହଁ। ᱟᱪᱪᱷᱟ᱾ ᱱᱚᱰᱮ ᱠᱚ ᱫᱩᱲᱩᱵ ᱯᱮᱨᱮᱡ ᱟᱠᱟᱱᱟ᱾ ᱥᱳ, ᱱᱚᱝᱠᱟᱛᱮ ᱤᱧ ᱦᱚᱸᱧ ᱟᱬᱜᱚ ᱜᱮᱞᱟᱜᱼᱟ, ᱪᱮᱫ ᱞᱮᱠᱟ ᱵᱩᱡᱷᱟᱹᱜ ᱠᱟᱱᱟ ᱱᱚᱝᱠᱟᱛᱮ᱾ ᱛᱚ, ᱤᱧ ᱟᱭᱳ ᱛᱟᱠᱚ ᱫᱚ ᱚᱱᱛᱮ ᱠᱚ ᱪᱟᱞᱟᱣᱮᱱᱟ, ᱢᱮᱛᱟ ᱠᱚ ᱠᱟᱱᱟ, "ᱟᱯᱮ ᱚᱱᱠᱟᱛᱮ ᱪᱟᱞᱟᱜ ᱯᱮ, ᱩᱱᱠᱩ ᱫᱚ ᱵᱟᱠᱚ ᱟᱬᱜᱚ ᱫᱟᱲᱮᱭᱟᱜᱼᱟ ᱱᱚᱝᱠᱟᱛᱮ᱾" ᱥᱳ, ᱟᱞᱮ ᱱᱚᱝᱠᱟ ᱛᱮᱞᱮ ᱪᱟᱞᱟᱜ ᱠᱟᱱᱟ᱾ ᱱᱚᱝᱠᱟᱛᱮ᱾ ᱱᱚᱰᱮᱱᱟᱜ ᱤᱧ ᱫᱮᱠᱷᱟ ᱟᱯᱮᱭᱟ ᱛᱤᱱᱟᱹᱜ ᱞᱟᱛᱟᱨ᱾ ᱱᱚᱰᱮ ᱯᱩᱨᱟᱹ ᱞᱟᱛᱟᱨ, ᱱᱚᱜᱼᱚᱭ ᱱᱚᱝᱠᱟ᱾ ᱮ ᱱᱟ ᱢᱟ ᱦᱤᱡᱩᱜ ᱠᱟᱱᱟᱭ᱾ ᱱᱚᱛᱮ ᱦᱤᱡᱩᱜ ᱠᱟᱱᱟᱭ ᱱᱩᱭ᱾ ᱪᱟᱞᱟᱜ, ᱱᱚᱰᱮ ᱫᱚ ᱪᱮᱫ ᱤᱭᱟᱹ ᱠᱟᱱᱟ? ᱱᱚᱜᱼᱚᱭ ᱵᱷᱟᱹᱞᱤ ᱠᱟᱱᱟ᱾ ᱩᱱᱤ ᱢᱟ᱾ ᱛᱚ ᱫᱮᱞᱟ, ᱦᱟᱱᱟ ᱯᱟᱥᱴᱟ ᱵᱚᱱ ᱪᱟᱞᱟᱣ ᱞᱮᱱ ᱜᱮ, ᱩᱫᱚᱭᱜᱤᱨᱤ ᱥᱮᱫ᱾ ᱥᱳ ᱱᱤᱛᱚᱜ ᱫᱚ ᱱᱚᱛᱮ ᱫᱚ ᱪᱮᱛᱟᱱ ᱨᱮᱫᱚ ᱧᱮᱞ ᱵᱟᱲᱟ ᱦᱩᱭ ᱠᱮᱜᱼᱟ ᱞᱤᱧ ᱟᱨ ᱱᱤᱛᱚᱝ ᱟᱹᱞᱤᱧ ᱯᱷᱟᱭᱱᱮᱞ ᱰᱤᱥᱤᱡᱚᱱ ᱤᱫᱤ ᱟᱠᱟᱫ ᱞᱤᱧ, ᱱᱚᱝᱠᱟ ᱛᱮᱞᱤᱧ ᱦᱤᱡᱩᱜᱼᱟ᱾ ᱟᱨ ᱩᱱᱟᱹᱜ ᱢᱟᱨᱟᱝ ᱢᱟᱨᱟᱝ ᱥᱤᱲᱤ ᱢᱮᱱᱟᱜᱼᱟ, ᱯᱩᱨᱟᱹ ᱞᱚᱢᱵᱟ ᱞᱚᱢᱵᱟ ᱜᱮᱭᱟ᱾ ᱛᱚ ᱚᱛᱟ ᱚᱛᱟ ᱛᱮᱞᱤᱧ ᱦᱤᱡᱩᱜ ᱠᱟᱱᱟ, ᱥᱟᱵ ᱟᱛᱮ ᱱᱟᱦᱟᱜ ᱫᱷᱤᱨᱤ ᱨᱮ ᱟᱨ ᱛᱷᱟᱯᱟ ᱛᱷᱩᱯᱩ᱾ ᱮᱠᱪᱩᱭᱮᱞᱤ ᱵᱚᱛᱚᱨ ᱜᱮ ᱵᱩᱡᱷᱟᱹᱜ ᱠᱟᱱᱟ, ᱢᱟᱲᱟᱝ ᱥᱮᱫ ᱛᱩᱸᱵᱩᱫᱚᱜ ᱞᱮᱠᱟ ᱵᱩᱡᱷᱟᱹᱜ ᱠᱟᱱᱟ᱾ ᱟᱨ ᱱᱚᱣᱟ ᱯᱟᱥᱴᱟ ᱨᱮᱦᱚᱸ ᱢᱮᱱᱟᱜ ᱜᱮᱭᱟ ᱜᱩᱢᱯᱷᱟ, ᱟᱯᱮ ᱯᱮ ᱧᱮᱞ ᱫᱟᱲᱮᱭᱟᱜ ᱠᱟᱱᱟ ᱱᱟᱦᱟᱜ᱾ ᱦᱚᱲ ᱠᱚᱢᱟ ᱱᱚᱣᱟ ᱯᱟᱹᱪᱷᱞᱟᱹ ᱛᱮ ᱥᱤᱲᱤ ᱛᱮ ᱪᱮᱛᱟᱱ ᱥᱮᱫ ᱠᱚ ᱨᱟᱠᱟᱵ ᱠᱟᱱ ᱜᱮᱭᱟ᱾ ᱟᱨ ᱱᱚᱰᱮ ᱢᱤᱫᱴᱟᱝ ᱜᱩᱢᱯᱷᱟ ᱢᱮᱱᱟᱜᱼᱟ, ᱟᱨ ᱱᱚᱣᱟ ᱫᱚᱠᱚ ᱞᱚᱠ ᱞᱟᱜᱼᱟ ᱠᱚ ᱛᱟᱦᱮᱱ ᱢᱤᱫ ᱥᱟᱭᱤᱰ ᱫᱚ, ᱟᱨ ᱢᱤᱫ ᱥᱟᱭᱤᱰ ᱫᱚᱠᱚ ᱠᱷᱩᱞᱟᱹ ᱜᱮᱭᱟ᱾ ᱛᱚ ᱵᱷᱤᱛᱨᱤ ᱥᱮᱫ ᱫᱚ ᱵᱟᱹᱞᱤᱧ ᱪᱟᱞᱟᱣ ᱞᱮᱱᱟ᱾ ᱱᱤᱛᱚᱜ ᱫᱚ ᱱᱟᱦᱟᱜ ᱞᱟᱛᱟᱨ ᱥᱮᱫ ᱞᱮ ᱟᱬᱜᱚᱱ ᱠᱟᱱᱟ, ᱟᱨ ᱞᱟᱛᱟᱨ ᱥᱮᱫ ᱟᱬᱜᱚ ᱡᱚᱠᱷᱚᱱ ᱟᱞᱮ ᱤᱧ ᱟᱭᱳ ᱤᱧ ᱵᱟᱵᱟ ᱛᱟᱠᱚ ᱱᱚᱰᱮ ᱞᱮ ᱧᱮᱞ ᱧᱟᱢ ᱠᱮᱫ ᱠᱚᱣᱟ᱾ ᱟᱨ ᱱᱚᱛᱮ ᱨᱮ ᱱᱩᱭ ᱯᱩᱡᱟᱨᱤ ᱮᱥᱮᱫ ᱟᱠᱟᱫ ᱠᱚᱣᱟᱭ᱾ ᱱᱩᱭ ᱯᱩᱡᱟᱨᱤ ᱱᱚᱝᱠᱟᱱ ᱠᱚᱫᱚ ᱟᱹᱰᱤ ᱜᱮᱠᱚ ᱮᱲᱮ ᱜᱮᱭᱟ᱾ ᱱᱚᱣᱟ ᱡᱟᱦᱟᱸ ᱠᱷᱚᱸᱰᱚᱜᱤᱨᱤ ᱩᱫᱚᱭᱜᱤᱨᱤ ᱠᱚ ᱧᱟᱢ ᱠᱚᱣᱟ, ᱱᱚᱝᱠᱟᱱ ᱠᱚ ᱟᱞᱚᱯᱮ ᱴᱤᱠᱞᱤ ᱠᱚ ᱟᱞᱚᱯᱮ ᱞᱟᱜᱟᱣ ᱦᱚᱪᱚᱜᱼᱟ᱾ ᱛᱟᱯᱚᱨᱮ ᱴᱤᱠᱞᱤ ᱞᱟᱜᱟᱣ ᱦᱚᱪᱚ ᱠᱟᱛᱮ ᱱᱩᱠᱩ ᱯᱩᱭᱥᱟᱹ ᱠᱚ ᱠᱚᱠᱚᱭᱟ᱾ ᱟᱨ ᱱᱚᱝᱠᱟ 5 ᱴᱟᱠᱟ 6 ᱴᱟᱠᱟ ᱠᱚᱫᱚ ᱵᱟᱠᱚ ᱤᱫᱤᱭᱟ, ᱰᱟᱭᱨᱮᱠᱴ 20 ᱴᱟᱠᱟ ᱵᱟᱝᱠᱷᱟᱱ 10 ᱴᱟᱠᱟ ᱮᱱᱟᱝ ᱠᱚ ᱤᱫᱤᱭᱟ, ᱵᱟᱝᱠᱷᱟᱱ ᱫᱚ ᱵᱟᱠᱚ ᱤᱫᱤᱭᱟ᱾ ᱡᱚᱵᱚᱨ ᱡᱚᱥᱛᱤ ᱠᱚ ᱞᱟᱜᱟᱣ ᱢᱮᱭᱟ ᱠᱚ ᱴᱤᱠᱞᱤ ᱠᱚ, ᱟᱨ ᱱᱚᱝᱠᱟ ᱯᱩᱭᱥᱟᱹ ᱠᱚ ᱠᱚᱭ ᱢᱮᱭᱟ᱾ ᱥᱳ ᱡᱚᱛᱚ ᱦᱚᱲ ᱥᱟᱵᱫᱷᱟᱱ ᱨᱮ ᱛᱟᱦᱮᱱ ᱯᱮ ᱱᱚᱝᱠᱟᱱ ᱡᱟᱭᱜᱟ ᱠᱚᱯᱮ ᱦᱤᱡᱩᱜ ᱠᱟᱱ ᱠᱷᱟᱱ᱾ ᱞᱟᱫᱮ ᱦᱚᱪᱚ ᱵᱤᱱ, ᱟᱹᱵᱤᱱ ᱪᱮᱛᱟᱱ ᱨᱮ ᱫᱮᱡᱚᱜᱼᱟᱭ᱾ ᱟᱹᱵᱤᱱ ᱪᱮᱛᱟᱱ᱾ दो बार बैठा कि मैं कैसे हाथ ऐसे करो, साइड में खड़ा रहो, साइड में खड़ा रहो। हाँ, साइड में खड़ा रहो। ଅଛି, ଅଛି, ମୋବାଇଲ ଅଛି ବା, ତୁ ଫଟୋ ତୁଲି ନା। ᱟᱡᱤᱡ ᱦᱚᱯᱚᱱ ᱦᱚᱯᱚᱱᱤᱡ ᱜᱤᱫᱽᱨᱟᱹ ᱱᱚᱰᱮ ᱮᱢᱟᱭ ᱠᱟᱱᱟᱭ᱾ ᱛᱚ ᱟᱞᱮ ᱦᱮᱡ ᱥᱮᱴᱮᱨ ᱠᱟᱱᱟᱞᱮ ᱱᱚᱣᱟ ᱠᱷᱚᱱᱰᱚᱜᱤᱨᱤ ᱯᱟᱥᱴᱟ ᱥᱮᱫ ᱦᱟᱸᱜ, ᱟᱨ ᱱᱤᱛᱚᱝ ᱱᱚᱰᱮ ᱫᱮᱠᱷᱟᱣ ᱯᱮᱭᱟᱹᱧ, ᱪᱚᱞᱚ᱾ ᱱᱚᱰᱮ ᱢᱚᱝᱠᱤ ᱛᱤᱱᱟᱹᱜ ᱰᱷᱮᱨ ᱢᱮᱱᱟᱜ ᱠᱚᱣᱟ᱾ ᱛᱚ ᱢᱟᱢᱟ, ᱟᱹᱵᱤᱱ ᱢᱤᱫᱴᱟᱝ ᱢᱤᱫᱴᱟᱝ ᱫᱮᱡ ᱠᱚᱵᱤᱱ ᱢᱟ ᱪᱮᱛᱟᱱ ᱨᱮ, ᱩᱱᱠᱩ ᱡᱟᱦᱟᱸ ᱞᱮᱠᱟ ᱠᱚ ᱫᱮᱡᱮᱫ ᱠᱚᱣᱟ, ᱦᱟᱯᱮ ᱱᱟᱜ ᱤᱧ ᱫᱮᱠᱷᱟᱣ ᱟᱯᱮ ᱠᱟᱱᱟ ᱪᱮᱫ ᱞᱮᱠᱟ ᱠᱚ ᱫᱮᱡᱮᱫ ᱠᱚᱣᱟ ᱪᱮᱛᱟᱱ ᱨᱮ᱾ କାନ୍ଧେ ବସାଇ ଦିଏ, କାନ୍ଧେ ବସାଇ ଦିଏ, ରାମ ଭକ୍ତ ହନୁମାନ। ଟାକା ପଡ଼ିଲେ ଦାଦା, ଟାକା ପଡ଼ିଲେ। ᱪᱮᱫ ᱞᱮᱠᱟ ᱡᱚᱢᱮᱜᱼᱟᱭ ᱵᱨᱮᱰ᱾ ᱦᱟᱹᱱᱤ ᱢᱟᱲᱟᱝ ᱠᱷᱚᱱ ᱫᱚ ᱪᱮᱴᱨᱟ ᱪᱮᱴᱨᱟ ᱵᱮᱨᱮᱫ ᱟᱠᱟᱱ ᱛᱮ᱾ ᱟᱨ ᱩᱱᱤ ᱪᱮᱫ ᱞᱮᱠᱟ ᱧᱮᱞᱚᱜ ᱠᱟᱱᱟ ᱢᱟᱥᱮ? ଓକେ। ᱩᱱᱤ ᱫᱚ ᱟᱡᱤᱡ ᱜᱤᱫᱽᱨᱟᱹ ᱦᱚᱯᱚᱱ ᱦᱮᱵᱮ ᱟᱠᱟᱫᱮᱭᱟ᱾ ଦିଦି ଗୋଟେ କାନ୍ଧରେ ବସନ, ଫଟୋ। ନା, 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 ନା। ତୁମେ ବସାଅ, ଆସ, ଗାଡ଼ି ବସାଇ ଦିଅ, ଆସ। ᱩᱱᱤ ᱢᱮᱛᱟᱭ ᱠᱟᱱᱟ, "ᱢᱟ ᱫᱤᱫᱤ, ᱟᱢᱟᱜ ᱤᱭᱟᱹ ᱠᱟᱸᱫᱷ ᱨᱮ ᱵᱚᱥᱟᱣ", ᱢᱮᱛᱟᱭ ᱠᱟᱱᱟ, "ᱵᱟᱴ, ᱵᱟᱹᱧ ᱦᱤᱡᱩᱜᱼᱟ᱾" ᱜᱮᱨ ᱮᱢᱟᱱᱟ ᱠᱚ, ᱪᱮᱫ ᱴᱷᱤᱠᱟᱹ ᱱᱩᱠᱩ ᱟᱫᱚ᱾ ତୁମେ ଖାଲି ଫଟୋ ଖିଚିବ। ବୋଲ। ଦିଦି, କାନ୍ଧେ ବସାଅ। ନା, ନା, ନା। ହନୁମାନ। ବସାଇବେ। ଆରେ ହନୁମାନ ଏମିତି ଗଲେ ଛାଡ଼ିବେ ନା, ହନୁମାନ ଘରେ ବସିବେ, ଦୁটো 10 ଟଙ୍କା। ହନୁମାନ ହାତେ ଦିଅ, ହାତେ ସବାଇ ଦୁটো 10। କାନ୍ଧେ ବସା। ᱱᱚᱰᱮ ᱟᱞᱮ ᱞᱮᱢᱵᱩ ᱫᱟᱜ ᱠᱚᱞᱮ ᱧᱩ ᱡᱚᱜ ᱠᱮᱜᱼᱟ ᱠᱟᱹᱴᱤᱡ ᱪᱩᱞᱩᱝ ᱵᱟᱹᱵᱩ ᱛᱤᱠᱤᱱ, ᱟᱨ ᱱᱚᱛᱮ ᱨᱮᱫᱚ ᱤᱧ ᱟᱭᱳ ᱛᱤᱸᱜᱩ ᱟᱠᱟᱱᱟ᱾ ᱟᱨ ᱱᱚᱰᱮ ᱦᱚᱸ ᱱᱟᱜ ᱞᱮ ᱵᱚᱞᱚᱱ ᱞᱟᱹᱜᱤᱫ, ᱟᱨ ᱱᱚᱰᱮ ᱦᱚᱸ ᱴᱤᱠᱤᱴ ᱫᱚᱨᱠᱟᱨᱚᱜ ᱜᱮᱭᱟ᱾ ᱴᱤᱠᱤᱴ ᱦᱟᱸᱰᱮ ᱠᱷᱚᱱᱰᱚᱜᱤᱨᱤ ᱪᱟᱞᱟᱣ ᱞᱮᱱᱟ, ᱚᱱᱟ ᱴᱤᱠᱤᱴ ᱜᱮ ᱱᱚᱰᱮ ᱦᱚᱸ ᱮᱱᱴᱨᱤ ᱨᱮᱦᱚᱸ ᱠᱚ ᱞᱟᱜᱟᱣ ᱜᱮᱭᱟ᱾ ᱛᱚ ᱱᱤᱛᱚᱜ ᱫᱚ ᱡᱚᱛᱚ ᱦᱚᱲ ᱱᱟᱜ ᱞᱮ ᱪᱟᱞᱟᱜ ᱠᱟᱱᱟ ᱵᱷᱤᱛᱨᱤ ᱥᱮᱫ᱾ ᱟᱨ ᱱᱚᱰᱮ ᱮᱠᱪᱩᱭᱮᱞᱤ ᱠᱳᱞᱰ ᱰᱨᱤᱝᱠᱥ ᱠᱚᱫᱚ ᱮᱞᱟᱣ ᱵᱟᱝᱟ᱾ ᱵᱤᱴᱤ ᱛᱟᱦᱮᱸᱫ ᱮ ᱧᱩᱭᱮᱫᱼᱟ, ᱛᱚ ᱧᱮᱞ ᱠᱮᱫᱮ ᱠᱷᱟᱱ ᱠᱚ ᱢᱮᱛᱟᱭ ᱠᱟᱱᱟ ᱠᱚ, "ᱚᱱᱟ ᱫᱚ ᱟᱞᱚᱯᱮ ᱤᱫᱤᱭᱟᱭ", ᱢᱮᱱᱮᱫᱼᱟ᱾ ᱛᱟᱨᱯᱚᱨᱮ ᱚᱸᱰᱮ ᱠᱟᱹᱴᱤᱡ ᱫᱩᱲᱩᱵ ᱠᱟᱛᱮᱫ ᱵᱤᱴᱤ ᱧᱩ ᱪᱟᱵᱟ ᱠᱮᱜᱼᱟᱭ᱾ ᱛᱟᱨᱯᱚᱨᱮ ᱟᱞᱮ ᱞᱮ ᱪᱟᱞᱟᱣᱮᱱᱟ ᱪᱮᱛᱟᱱ ᱥᱮᱫ, ᱟᱨ ᱱᱚᱛᱮ ᱨᱮᱫᱚ ᱤᱧ ᱵᱷᱚᱣᱱᱤ ᱛᱟᱹᱠᱤᱱ ᱱᱩᱠᱤᱱ ᱠᱤᱱ ᱪᱟᱞᱟᱜ ᱠᱟᱱᱟ ᱯᱷᱳᱴᱳ ᱨᱟᱠᱟᱵ ᱞᱟᱹᱜᱤᱫ ᱛᱮ ᱪᱮᱛᱟᱱ ᱥᱮᱫ᱾ ᱟᱨ ᱱᱚᱰᱮ ᱫᱚ ᱦᱟᱹᱛᱤ ᱵᱟᱨᱭᱟ ᱢᱮᱱᱟᱜ ᱠᱚ, ᱦᱳᱭ, ᱢᱟᱱᱮ ᱢᱮᱱᱟᱜ ᱠᱤᱱᱟ ᱱᱚᱣᱟ ᱯᱟᱥᱴᱟ ᱨᱮ, ᱱᱚᱰᱮ ᱢᱤᱫᱴᱟᱝ, ᱱᱚᱛᱮ ᱨᱮ ᱢᱤᱫᱴᱟᱝ᱾ ᱟᱨ ᱱᱚᱣᱟ ᱫᱚ ᱪᱷᱳᱴᱳ ᱦᱟᱹᱛᱤ ᱜᱩᱢᱯᱷᱟ ᱠᱚ ᱢᱮᱱᱟ᱾ ᱪᱷᱳᱴᱳ ᱦᱟᱹᱛᱤ ᱜᱩᱢᱯᱷᱟ, ᱟᱨ ᱚᱱᱟ ᱫᱚ ᱦᱩᱭᱩᱜ ᱠᱟᱱᱟ ᱚᱲᱠᱟᱯᱩᱨ ᱜᱩᱢᱯᱷᱟ᱾ ᱱᱚᱜᱼᱚᱭ ᱱᱚᱝᱠᱟ ᱢᱮᱱᱟᱜᱼᱟ, ᱟᱹᱰᱤ ᱢᱚᱥᱛ ᱧᱮᱞᱚᱜ ᱠᱟᱱᱟ᱾ ᱦᱟᱸᱰᱮ ᱵᱷᱤᱛᱨᱤ ᱵᱚᱞᱚᱱ, ᱦᱟᱸᱰᱮ ᱵᱷᱤᱛᱨᱤ᱾ ᱥᱚ ᱱᱚᱛᱮ ᱤᱧ ᱵᱟᱵᱟ ᱛᱟᱠᱚ ᱠᱚ ᱪᱟᱞᱟᱣ ᱠᱟᱱᱟ ᱚᱱᱛᱮ᱾ ᱜᱩᱢᱯᱷᱟ᱾ ᱱᱚᱜᱼᱚᱭ ᱱᱚᱝᱠᱟ ᱢᱮᱱᱟᱜᱼᱟ᱾ ᱱᱚᱣᱟ ᱪᱮᱛᱟᱱ ᱥᱮᱫ ᱫᱚ ᱨᱟᱱᱤ ᱜᱩᱢᱯᱷᱟ ᱢᱮᱱᱟᱜᱼᱟ᱾ ᱨᱟᱱᱤ ᱜᱩᱢᱯᱷᱟ ᱮᱨᱤᱭᱟ ᱫᱚ ᱱᱚᱜᱼᱚᱭ ᱱᱚᱝᱠᱟᱱᱟ, ᱧᱮᱞ ᱫᱟᱲᱮᱭᱟᱜ ᱠᱟᱱᱟ ᱯᱮ᱾ ᱱᱚᱰᱮ ᱠᱚ ᱫᱩᱲᱩᱵ ᱟᱠᱟᱱᱟ ᱵᱟᱵᱟ ᱛᱟᱠᱚ, ᱟᱭᱳ ᱛᱟᱠᱚ, ᱵᱤᱴᱤ ᱛᱟᱠᱚ ᱠᱚ᱾ ᱛᱚ ᱱᱚᱣᱟ ᱡᱟᱦᱟᱸ ᱠᱚ ᱵᱟᱣᱩᱱᱰᱟᱨᱤ ᱟᱠᱟᱫᱼᱟ, ᱱᱚᱰᱮ ᱵᱟᱣᱩᱱᱰᱟᱨᱤ ᱵᱷᱤᱛᱨᱤ ᱫᱚ ᱵᱟᱠᱚ ᱵᱚᱞᱚ ᱦᱚᱪᱚᱣᱟᱜ ᱠᱟᱱᱟ᱾ ᱱᱚᱣᱟ ᱯᱟᱥᱴᱟ ᱫᱚ ᱱᱚᱜᱼᱚᱭ ᱱᱚᱝᱠᱟ ᱢᱮᱱᱟᱜᱼᱟ, ᱯᱟᱹᱪᱷᱞᱟᱹ ᱯᱟᱥᱴᱟ ᱦᱚᱸᱧ ᱫᱮᱠᱷᱟᱣ ᱦᱚᱪᱚ ᱟᱯᱮ ᱠᱟᱱ ᱜᱮᱭᱟ᱾ ᱟᱨ ᱱᱚᱣᱟ ᱢᱚᱱᱫᱤᱨ ᱡᱟᱦᱟᱸ ᱯᱮ ᱧᱮᱞ ᱫᱟᱲᱮᱭᱟᱜ ᱠᱟᱱᱟ, ᱚᱱᱟ ᱫᱚ ᱡᱚᱭᱱᱚ ᱢᱚᱱᱫᱤᱨ ᱠᱟᱱᱟ᱾ ᱛᱚ ᱚᱸᱰᱮ ᱦᱚᱸᱞᱮ ᱪᱟᱞᱟᱣ ᱞᱮᱱᱟ, ᱵᱟᱦᱨᱮ ᱥᱮᱫ ᱠᱷᱚᱱ ᱞᱮ ᱧᱮᱞ ᱵᱟᱲᱟ ᱧᱚᱜ ᱠᱮᱜᱼᱟ᱾ ᱱᱚᱜᱼᱚᱭ ᱱᱚᱝᱠᱟ ᱧᱮᱞᱚᱜ ᱠᱟᱱᱟ᱾ ᱟᱨ ᱱᱚᱝᱠᱟ ᱛᱮᱦᱚᱸ ᱨᱟᱠᱟᱵᱚᱜ ᱜᱮᱭᱟ, ᱱᱚᱝᱠᱟ ᱛᱮ, ᱱᱚᱝᱠᱟ ᱛᱮ ᱨᱟᱠᱟᱵᱼᱟ ᱱᱟᱣᱟ ᱪᱮᱛᱟᱱ᱾ ᱟᱨ ᱚᱱᱟ ᱪᱮᱛᱟᱱ ᱠᱷᱚᱱᱟᱜ ᱞᱟᱛᱟᱨ ᱨᱮᱱᱟᱝ ᱵᱷᱤᱭᱩ ᱫᱚ ᱱᱚᱜᱼᱚᱭ ᱱᱚᱝᱠᱟ ᱧᱮᱞᱚᱜ ᱠᱟᱱᱟ᱾ ᱮᱠᱪᱩᱭᱮᱞᱤ ᱤᱧ ᱢᱟᱲᱟᱝ ᱦᱚᱸ ᱱᱚᱣᱟ ᱯᱟᱥᱴᱟᱧ ᱦᱮᱡ ᱟᱠᱟᱱ ᱜᱮᱭᱟ, ᱢᱟᱱᱮ ᱪᱮᱛᱟᱱᱤᱧ ᱫᱮᱡ ᱟᱠᱟᱱᱟ᱾ ᱱᱚᱣᱟ ᱯᱟᱥᱴᱟ ᱫᱚ ᱛᱤᱥ ᱦᱚᱸ ᱵᱟᱹᱧ ᱧᱮᱞ ᱟᱠᱟᱫ᱾ ᱤᱧ ᱢᱮᱱᱟ ᱱᱚᱣᱟ ᱡᱟᱦᱟᱸ ᱢᱮᱱᱟᱜᱼᱟ ᱨᱟᱱᱤ ᱜᱩᱢᱯᱷᱟ, ᱚᱱᱟ ᱫᱚ ᱚᱠᱟ ᱥᱟᱭᱤᱰ ᱨᱮ ᱢᱮᱱᱟᱜᱼᱟ? ᱥᱳ ᱯᱷᱟᱭᱱᱮᱞᱤ ᱱᱤᱛᱚᱜ ᱦᱮᱡ ᱠᱟᱛᱮᱧ ᱧᱮᱞ ᱠᱮᱜᱼᱟ, ᱨᱟᱱᱤ ᱜᱩᱢᱯᱷᱟ ᱫᱚ ᱱᱚᱜᱼᱚ ᱱᱚᱣᱟ ᱯᱟᱥᱴᱟ ᱨᱮ ᱢᱮᱱᱟᱜᱼᱟ᱾ ᱥᱳ ᱚᱸᱰᱮ ᱪᱮᱛᱟᱱ ᱨᱮ ᱫᱮᱡ ᱠᱟᱛᱮ ᱯᱷᱳᱴᱳ ᱜᱤᱧ ᱨᱟᱠᱟᱵ ᱟᱠᱟᱱᱟ, ᱵᱟᱴ ᱵᱟᱹᱧ ᱵᱟᱰᱟᱭᱟ ᱱᱚᱣᱟ ᱚᱠᱟ ᱯᱟᱥᱴᱟ ᱨᱮ ᱢᱮᱱᱟᱜᱼᱟ᱾ ᱥᱳ ᱯᱷᱟᱭᱱᱮᱞᱤ ᱛᱮᱦᱮᱧ ᱦᱮᱡ ᱦᱩᱭ ᱮᱱᱟ᱾ ᱛᱚ ᱪᱚᱞᱚ ᱫᱮᱠᱷᱟᱣ ᱟᱯᱮᱭᱟᱹᱧ ᱵᱮᱥ ᱴᱷᱤᱠ᱾ ᱟᱹᱰᱤ ᱱᱟᱯᱟᱭ ᱵᱩᱡᱷᱟᱹᱜ ᱠᱟᱱᱟ᱾ ᱟᱨᱦᱚᱸ ᱪᱮᱛᱟᱱ ᱪᱟᱞᱟᱣ ᱞᱮᱱᱠᱷᱟᱱ ᱟᱨᱦᱚᱸ ᱵᱮᱥ ᱪᱮᱦᱨᱟ ᱦᱟᱣᱟ ᱠᱚ ᱵᱩᱡᱷᱟᱹᱜ ᱠᱷᱟᱱ ᱫᱚ ᱟᱨᱦᱚᱸ ᱛᱟᱹᱦᱩ ᱵᱮᱥ ᱵᱩᱡᱷᱟᱹᱜᱼᱟ᱾ ᱛᱚ ᱯᱷᱟᱭᱱᱮᱞᱤ ᱟᱭᱳ ᱛᱟᱠᱚᱧ ᱟᱹᱜᱩ ᱠᱮᱫ ᱠᱚᱣᱟ᱾ ᱤᱧᱟᱹᱜ ᱤᱪᱪᱷᱟ ᱛᱟᱦᱮᱸ ᱠᱟᱱᱟ ᱥᱚᱵ ᱵᱷᱩᱵᱽᱱᱮᱥᱚᱨ ᱠᱟᱹᱴᱤᱡ ᱤᱧ ᱫᱟᱬᱟ ᱵᱟᱲᱟ ᱦᱚᱪᱚ ᱧᱚᱜ ᱠᱚᱣᱟ᱾ ᱛᱚ ᱟᱹᱰᱤ ᱫᱤᱱ ᱯᱚᱨᱮ ᱦᱮᱡ ᱥᱮᱴᱮᱨ ᱮᱱᱟ ᱠᱚ᱾ ᱛᱚ ᱫᱮᱞᱟ ᱵᱚ ᱵᱷᱤᱛᱨᱤ ᱥᱮᱫ ᱜᱮ᱾ ᱱᱚᱛᱮ ᱨᱮ ᱟᱭᱳ ᱵᱟᱵᱟ ᱛᱟᱠᱚ ᱠᱚ ᱧᱮᱞᱮᱜᱼᱟ ᱠᱚ᱾ ᱮ ᱵᱟᱹᱵᱩ, ᱪᱮᱫ ᱞᱮᱠᱟᱢ ᱵᱩᱡᱷᱟᱹᱣᱮᱫᱼᱟ ᱱᱚᱰᱮ ᱦᱮᱡ ᱠᱟᱛᱮ? ᱪᱮᱦᱨᱟ ᱜᱮ? ᱵᱮᱵᱤ, କେମିତି ଲାଗୁଛି? ᱟᱢ ᱫᱚ ᱪᱮᱫ ᱠᱚᱪᱚᱢ ᱨᱚᱲᱟ ᱱᱤᱛᱚᱜ ᱫᱚ ᱟᱹᱰᱤ ᱜᱟᱱ᱾ ᱥᱚ, ᱱᱚᱰᱮ ᱤᱧ ᱵᱟᱵᱟ ᱯᱷᱳᱴᱳᱭ ᱨᱟᱠᱟᱵ ᱠᱟᱱᱟ᱾ ᱯᱷᱳᱴᱳ ᱨᱟᱠᱟᱵ ᱢᱮ᱾ ᱤᱧ ᱟᱭᱳᱣᱟᱜ ᱯᱷᱳᱴᱳᱭ ᱨᱟᱠᱟᱵᱮᱜᱼᱟ᱾ ᱛᱚ, ᱱᱚᱛᱮ ᱫᱚ ᱱᱚᱜᱼᱚᱭ ᱱᱚᱝᱠᱟ ᱢᱮᱱᱟᱜᱼᱟ᱾ ᱨᱟᱠᱟᱵ ᱠᱮᱫᱮᱭᱟᱢ? ᱫᱮ, ᱟᱹᱵᱤᱱ ᱢᱟ ᱫᱩᱲᱩᱵ ᱵᱤᱱ, ᱟᱹᱵᱤᱱ ᱤᱧ ᱨᱟᱠᱟᱵ ᱠᱟᱵᱤᱱᱟ᱾ ᱤᱧ ᱟᱭᱳ ᱟᱨ ᱤᱧ ᱵᱟᱵᱟ ᱠᱤᱱ ᱫᱩᱲᱩᱵ ᱟᱠᱟᱱ ᱱᱚᱰᱮ ᱫᱚ ᱵᱷᱤᱛᱨᱤ ᱨᱮ᱾ ᱥᱚᱵ ᱯᱷᱳᱴᱳ ᱠᱟᱹᱴᱤᱡ ᱤᱧ ᱨᱟᱠᱟᱵ ᱧᱚᱜ ᱠᱤᱱᱟ ᱱᱩᱠᱤᱱ᱾ ᱱᱚᱰᱮ ᱦᱚᱸ ᱵᱮᱥ ᱜᱮ ᱧᱮᱞᱚᱜ ᱠᱟᱱᱟ᱾ ᱱᱚᱰᱮ ᱫᱚ ᱟᱭᱳ ᱟᱨ ᱵᱟᱵᱟ ᱢᱮᱱᱟᱜ ᱠᱤᱱᱟ᱾ ᱱᱚᱛᱮ ᱨᱮᱫᱚ ᱵᱮᱵᱤ ᱢᱮᱱᱟᱭᱟ᱾ ᱵᱮᱵᱤ᱾ ଓ, ଦେଖିଲି, ଦେଖିଲି, ହଁ। ଛୋଟ ନାଇଁ ନି, ବଡ଼। ᱚᱸᱰᱮ ᱯᱷᱳᱴᱳ ᱦᱚᱸᱠᱚ ᱨᱟᱠᱟᱵ ᱠᱟᱱ ᱜᱮᱭᱟ ᱱᱚᱰᱮ᱾ ᱟᱨ ᱱᱩᱠᱤᱱ ᱞᱟᱛᱟᱨ ᱨᱮ ᱱᱩᱠᱩ ᱠᱚ ᱨᱟᱠᱟᱵ ᱠᱟᱱᱟ ᱛᱟᱞᱮ ᱯᱷᱳᱴᱳ᱾ ᱵᱟᱵᱟ ᱛᱟᱹᱠᱤᱱ ᱨᱟᱠᱟᱵ ᱠᱤᱱᱟ ᱢᱟᱛᱟ᱾ ᱱᱚᱰᱮ ᱫᱩᱲᱩᱵ ᱵᱤᱱ, ᱱᱚᱰᱮ ᱞᱟᱭᱤᱴ ᱧᱮᱞᱚᱜ ᱠᱟᱱᱟ᱾ ᱪᱚᱞᱚ ᱡᱚᱛᱚ ᱦᱚᱲ ᱢᱤᱫ ᱫᱷᱟᱣ ᱢᱤᱫᱴᱟᱝ ᱜᱨᱩᱯ ᱯᱷᱳᱴᱳ ᱵᱚᱱ ᱤᱫᱤᱭᱟ᱾ ᱪᱚᱞᱚ ᱜᱨᱩᱯ ᱯᱷᱳᱴᱳ ᱤᱫᱤ ᱦᱩᱭᱩᱜ ᱠᱟᱱᱟ ᱦᱟᱯᱮ᱾ ᱜᱨᱩᱯ ᱯᱷᱳᱴᱳ ᱠᱚ ᱤᱫᱤ ᱦᱩᱭᱱᱟ, ᱡᱚᱛᱚ ᱦᱚᱲ ᱨᱟᱠᱟᱵ ᱠᱮᱜᱼᱟ ᱞᱮ ᱢᱤᱫ ᱴᱷᱮᱱ ᱫᱩᱲᱩᱵ ᱠᱟᱛᱮᱫ᱾ ᱟᱨ ᱱᱚᱛᱮ ᱨᱮ ᱤᱧ ᱟᱭᱳᱣᱟᱜ ᱟᱭᱰᱤᱭᱟ, ᱢᱤᱛᱟᱹᱧ ᱠᱟᱱᱟᱭ, "ᱫᱩ ᱚᱱᱟ ᱫᱩᱣᱟᱹᱨ ᱵᱷᱤᱛᱨᱤ ᱨᱮ ᱵᱚᱞᱚᱱ ᱢᱮ ᱟᱨ ᱚᱱᱛᱮ ᱠᱷᱚᱱᱟᱜ ᱠᱚᱭᱚᱜ ᱠᱟᱛᱮᱫ ᱯᱷᱳᱴᱳ ᱨᱟᱠᱟᱵ ᱢᱮ", ᱢᱤᱛᱟᱹᱧ ᱠᱟᱱᱟᱭ᱾ ᱥᱚ ᱱᱤᱛᱚᱜ ᱚᱱᱟ ᱱᱟᱦᱟᱜ ᱯᱷᱳᱴᱳ ᱨᱟᱠᱟᱵ ᱦᱩᱭᱩᱜ ᱠᱟᱱᱟ, ᱤᱧ ᱵᱷᱚᱬᱤ ᱨᱟᱠᱟᱵ ᱠᱟᱹᱧ ᱠᱟᱱᱟᱭ ᱯᱷᱳᱴᱳ᱾ ᱟᱨ ᱟᱹᱰᱤ ᱵᱮᱥ ᱛᱟᱦᱮᱸ ᱫᱚ ᱧᱮᱞᱚᱜ ᱠᱟᱱᱟ ᱱᱚᱰᱮᱱᱟᱜ ᱥᱤᱱᱟᱨᱤ ᱠᱚ ᱛᱟᱦᱮᱸ ᱫᱚ᱾ ᱟᱨ ᱢᱟᱱᱮ ᱩᱱᱟᱹᱜ ᱥᱮᱫᱟᱭ ᱥᱮᱫᱟᱭ ᱨᱮᱱᱟᱜ ᱱᱚᱣᱟ ᱜᱩᱯᱷᱟ ᱠᱚ ᱧᱮᱞ ᱦᱩᱭ ᱵᱟᱲᱟ ᱦᱩᱭ᱾ ᱯᱷᱳᱴᱳ ᱩᱴᱷᱟᱹᱣ ᱪᱟᱹᱞᱩ ᱟᱠᱟᱱᱟ ᱱᱤᱛᱚᱝ ᱛᱟᱞᱮ᱾ ᱟᱢ ᱦᱚᱸ ᱩᱭᱩᱝ ᱡᱚᱝ ᱢᱮ ᱱᱚᱰᱮ ᱵᱚᱞᱚ ᱠᱟᱛᱮ᱾ ᱯᱷᱳᱴᱳ ᱩᱴᱷᱟᱹᱣ ᱡᱚᱠᱷᱚᱱ ᱜᱮ ᱢᱮᱫ ᱮ ᱡᱟᱹᱯᱤᱫᱮᱜᱼᱟ, ᱢᱚᱪᱟ ᱱᱟᱠᱟᱭᱟ᱾ ᱟᱫᱚ ᱨᱮᱰᱤ ᱫᱚ ᱨᱮᱰᱤ ᱞᱤᱧ ᱢᱮᱱᱟ, ᱟᱫᱚ ᱦᱳᱭ ᱛᱚᱵᱮ ᱛᱟᱭᱚᱢ ᱛᱮ ᱨᱮᱰᱤ ᱞᱤᱧ ᱢᱮᱱᱟ᱾ ᱛᱚ ᱱᱚᱜᱼᱚᱭ ᱛᱟᱨᱟ ᱛᱤᱱᱟᱹᱜ ᱱᱟᱯᱟᱭ᱾ ᱱᱚᱣᱟ ᱫᱚ ᱦᱩᱭᱩᱜ ᱠᱟᱱᱟ ᱨᱟᱱᱤ ᱜᱩᱢᱯᱷᱟ ᱠᱟᱱᱟ᱾ ᱟᱨ ᱪᱮᱛᱟᱱ ᱦᱚᱸ ᱟᱹᱣᱨᱤ ᱞᱮ ᱪᱟᱞᱟᱜᱼᱟ᱾ ᱥᱳ ᱱᱤᱛᱚᱜ ᱪᱮᱛᱟᱱ ᱞᱮ ᱪᱟᱞᱟᱜ ᱞᱟᱹᱜᱤᱫ ᱦᱟᱸᱜ᱾ ᱫᱮᱞᱟ ᱵᱚᱱ ᱧᱮᱞ ᱞᱮᱜᱮ᱾ ᱥᱩᱭᱴᱤ, ᱦᱟᱭ᱾ ᱦᱳᱭ, ᱫᱮᱞᱟ, ᱨᱟᱠᱟᱵ ᱦᱟᱛᱟᱲᱚᱜ ᱵᱤᱱ ᱵᱟᱹᱵᱩ ᱥᱟᱞᱟᱜ᱾ ᱱᱚᱝᱠᱟᱛᱮ᱾ ᱦᱚᱸ, ᱱᱚᱛᱮ ᱞᱮᱸᱜᱟ ᱥᱮᱫ᱾ ᱱᱟᱠᱟᱛᱮ ᱵᱟ? ᱚᱠᱟ ᱞᱮᱠᱟᱛᱮ? ᱱᱚᱝᱠᱟᱛᱮ᱾ ᱵᱟᱯᱮ ᱧᱮᱞ ᱫᱟᱲᱮᱭᱟᱜ ᱠᱟᱱᱟᱭ ᱢᱮᱱᱮᱜᱼᱟ, ᱱᱚᱝᱠᱟᱛᱮ᱾ ᱵᱟᱯᱮ ᱧᱮᱞ ᱫᱟᱲᱮᱭᱟᱜ ᱠᱟᱱᱟᱭ ᱢᱮᱱᱮᱜᱼᱟ᱾ ᱚᱠᱟ ᱞᱮᱠᱟᱛᱮ ᱵᱟᱹᱵᱩ? ᱚᱠᱟ ᱞᱮᱠᱟᱛᱮ ᱨᱟᱥᱛᱟ ᱢᱮᱱᱟᱜᱼᱟᱭ ᱢᱮᱱᱮᱜᱼᱟ? ᱦᱮᱸ, ᱫᱮᱞᱟ, ᱫᱮᱞᱟ᱾ ᱮᱠᱪᱩᱭᱮᱞᱤ ᱪᱮᱛᱟᱱ ᱥᱮᱫ ᱞᱮ ᱪᱟᱞᱟᱜ ᱠᱟᱱᱟ ᱱᱟᱦᱟᱜ᱾ ᱯᱮ ᱵᱮᱵᱤ ᱱᱚᱛᱮ᱾ ᱵᱟᱭ ᱧᱩᱛᱚᱜᱼᱟ, ᱚᱱᱟ ᱪᱮᱛᱟᱱ ᱵᱚᱱ ᱫᱮᱡᱚᱜᱼᱟ᱾ ᱮ ᱢᱟ, ᱱᱩᱭ ᱫᱟᱹᱲ ᱫᱚ ᱵᱟᱝᱟ᱾ ପଡ଼ି ଯିବୁ ବେଟା। ଆଉ ଏଠି ଦେଖୁନୁ, ସିଢ଼ି ନାହିଁ ଏଠି। ରହ, ୱେଟ୍, ଏଠି ବସିଲୁ, ଏଠି ବସିଲୁ। ᱢᱤᱛᱟᱹᱧ ᱠᱟᱱᱟ, ᱢᱟᱢᱟ ᱨᱟᱹᱜᱤ ᱠᱟᱱᱟ, ᱢᱤᱛᱟᱹᱧ ᱠᱟᱱᱟ, ᱯᱩᱞᱤᱥᱤᱧ ᱦᱚᱦᱚ ᱟᱠᱚᱣᱟ, ᱢᱤᱛᱟᱹᱧ ᱠᱟᱱᱟ᱾ ᱱᱚᱰᱮ ᱮᱠᱪᱩᱭᱮᱞᱤ ᱤᱭᱟᱹ ᱜᱮᱭᱟ ᱥᱮ, ᱮᱱᱠᱷᱟᱱ ᱫᱚ ᱥᱟᱵᱮ ᱠᱟᱹᱱᱟᱹᱧ, ᱱᱚᱛᱮ ᱞᱟᱛᱟᱨ ᱜᱮᱭᱟ᱾ ᱟᱫᱚ ᱢᱤᱛᱟᱹᱧ ᱠᱟᱱᱟ, ᱢᱟᱢᱟ ᱯᱩᱞᱤᱥᱤᱧ ᱦᱚᱦᱚᱣᱟᱢᱟ, ᱚᱱᱠᱟᱹᱧ ᱠᱟᱱᱟᱭ᱾ ᱛᱚ ᱱᱤᱛᱚᱜ ᱪᱮᱛᱟᱱ ᱥᱮᱫ ᱞᱮ ᱦᱮᱡ ᱥᱮᱴᱮᱨ ᱟᱠᱟᱱᱟ᱾ ᱱᱚᱜᱼᱚᱭ ᱧᱮᱞ ᱫᱟᱲᱮᱭᱟᱜ ᱠᱟᱱᱟ ᱯᱮ᱾